ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ᱾ ᱜᱟᱛᱮ ᱠᱚ, ᱱᱤᱛᱚᱜ ᱫᱚ ᱟᱵᱚᱣᱟᱜ ᱢᱤᱫᱴᱟᱝ ᱥᱚᱦᱨᱟᱭ ᱨᱮᱭᱟᱜ ᱯᱩᱨᱵᱚ ᱢᱩᱦᱩᱨᱛᱚ ᱨᱮᱵᱚᱱ ᱥᱮᱴᱮᱨ ᱟᱠᱟᱱᱟ᱾ ᱟᱹᱰᱤᱜᱟᱱ ᱦᱚᱲ ᱚᱲᱟᱜ ᱠᱚᱨᱮ ᱨᱚᱝ, ᱯᱚᱛᱟᱣ, ᱡᱮᱨᱮᱲ, ᱟᱭᱢᱟ ᱠᱟᱹᱢᱤ ᱨᱮ ᱵᱤᱡᱤ ᱢᱮᱱᱟᱜ ᱵᱚᱱᱟ᱾ ᱯᱟᱹᱴᱷᱩᱣᱟᱹ ᱜᱤᱫᱽᱨᱟᱹ ᱠᱚᱦᱚᱸ ᱢᱤᱫᱴᱟᱝ ᱱᱤᱛᱚᱜ ᱫᱚ ᱪᱷᱩᱴᱤ ᱢᱤᱫᱴᱟᱝ ᱯᱤᱨᱤᱭᱚᱰ ᱠᱟᱱᱟ᱾ ᱥᱠᱩᱞ ᱠᱚᱞᱮᱡᱽ ᱦᱚᱸ ᱛᱮᱦᱮᱧ ᱠᱷᱚᱡ ᱦᱚᱭᱛᱳ ᱪᱷᱩᱴᱤᱜ ᱠᱟᱱᱟ᱾ ᱛᱚ ᱡᱟᱭᱦᱳᱠ, ᱟᱵᱚ ᱱᱚᱜᱼᱚᱭ ᱢᱤᱫᱴᱟᱝ ᱥᱚᱦᱨᱟᱭ ᱨᱮᱭᱟᱜ ᱢᱟᱲᱟᱝ ᱯᱩᱨᱵᱚ ᱢᱩᱦᱩᱨᱛᱚ ᱨᱮ ᱥᱟᱱᱟᱢ ᱠᱚᱴᱷᱮᱡ ᱜᱮ ᱟᱨᱫᱟᱥ, ᱤᱱᱡᱚᱭ ᱢᱟᱵᱚᱱ ᱱᱚᱣᱟ ᱯᱩᱡᱟᱹ ᱯᱚᱨᱚᱵᱽ, ᱟᱵᱚᱣᱟᱜ ᱦᱟᱹᱛᱤ ᱞᱮᱠᱟᱱ ᱥᱚᱦᱨᱟᱭ ᱨᱮ ᱤᱱᱡᱚᱭ ᱠᱟᱛᱮᱫ ᱡᱟᱛᱮ ᱟᱨᱦᱚᱸ ᱵᱟᱣᱩᱱᱥ ᱵᱮᱠ ᱠᱟᱛᱮᱫ ᱟᱵᱚᱣᱟᱜ ᱰᱤᱭᱩᱴᱤ ᱨᱮᱵᱚᱱ ᱢᱟᱱᱮ ᱥᱮᱴᱮᱨᱚᱜ ᱢᱟᱵᱚᱱ᱾ ᱱᱚᱣᱟ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱴᱷᱮᱡ ᱜᱮ ᱟᱨᱫᱟᱥ ᱮ ᱫᱚᱦᱚᱭᱮᱫᱼᱟ᱾ ᱟᱨ ᱜᱟᱛᱮ ᱠᱚ, ᱱᱚᱣᱟ ᱡᱟᱦᱟᱸ ᱟᱵᱚᱣᱟᱜ ᱡᱮ ᱱᱚᱜᱼᱚᱭ ᱥᱚᱦᱨᱟᱭ, ᱥᱚᱦᱨᱟᱭ ᱨᱮᱭᱟᱜ ᱢᱩᱞ ᱩᱫᱽᱫᱮᱥᱥᱚ ᱫᱚ ᱦᱚᱭᱛᱳ ᱟᱹᱰᱤ ᱜᱟᱱ ᱦᱚᱲ ᱵᱟᱵᱚᱱ ᱵᱟᱲᱟᱭᱟ᱾ ᱛᱚᱵᱮ ᱱᱚᱣᱟ ᱫᱚ ᱡᱮ ᱨᱟᱢᱪᱚᱸᱫᱽᱨᱚ ᱡᱟᱦᱟᱸᱭ ᱛᱟᱦᱮᱸ ᱠᱟᱱᱟ, ᱛᱚ ᱩᱱᱤ 14 ᱵᱚᱪᱷᱚᱨ ᱵᱚᱱᱚᱵᱟᱥ ᱠᱟᱛᱮᱫ ᱡᱚᱠᱷᱚᱱ ᱚᱡᱳᱫᱽᱫᱷᱟ ᱛᱮ ᱨᱩᱣᱟᱹᱲ ᱞᱮᱱᱟ, ᱩᱱ ᱠᱷᱚᱡ ᱜᱮ 5 ᱫᱤᱱ ᱫᱷᱚᱨᱮ ᱱᱚᱣᱟ ᱚᱱᱩᱥᱴᱷᱟᱱ ᱫᱚ ᱟᱨᱟᱢᱵᱚ ᱞᱮᱱᱟ᱾ ᱩᱱ ᱠᱷᱚᱡ ᱮᱵᱟᱨ ᱮᱠᱷᱚᱱ ᱦᱚᱸ ᱪᱟᱞᱟᱜ ᱠᱟᱱᱟ᱾ ᱩᱱᱤ ᱡᱚᱠᱷᱚᱱ ᱟᱡᱟᱜ ᱚᱡᱳᱫᱽᱫᱷᱟ ᱛᱮ ᱨᱩᱣᱟᱹᱲ ᱦᱮᱡ ᱞᱮᱱᱟ, ᱩᱱ ᱥᱚᱢᱚᱭ ᱚᱡᱳᱫᱽᱫᱷᱟ ᱨᱮ ᱟᱹᱰᱤ ᱨᱚᱠᱚᱢ ᱟᱭᱢᱟ ᱟᱞᱳᱠ ᱥᱚᱡᱡᱟ ᱛᱮᱠᱚ ᱥᱟᱡᱟᱣ ᱞᱮᱫᱼᱟ᱾ ᱚᱱᱟ ᱨᱮᱭᱟᱜ ᱜᱮ ᱚᱱᱩᱥᱴᱷᱟᱱ 5 ᱫᱤᱱ ᱫᱷᱚᱨᱮ ᱟᱵᱚ ᱟᱹᱰᱤ ᱯᱨᱟᱪᱤᱱ ᱠᱟᱞ ᱠᱷᱚᱱ ᱱᱤᱛ ᱫᱷᱟᱹᱨᱤᱡ ᱦᱚᱸ ᱦᱮᱡ ᱥᱮᱴᱮᱨ ᱟᱠᱟᱱᱟ᱾ ᱱᱚᱣᱟ ᱫᱚ ᱜᱟᱛᱮ ᱠᱚ ᱦᱤᱱᱫᱩ ᱫᱷᱚᱨᱢᱚ ᱥᱟᱥᱛᱨᱚ ᱢᱚᱛᱮ, ᱢᱮᱱᱠᱷᱟᱱ ᱟᱵᱚᱣᱟᱜ ᱠᱟᱹᱦᱱᱤ ᱫᱚ ᱟᱨᱦᱚᱸ ᱩᱞᱴᱟᱹ ᱢᱮᱱᱟᱜᱼᱟ᱾ ᱟᱵᱚᱣᱟᱜ ᱱᱚᱣᱟ ᱥᱚᱨᱦᱟᱭ, ᱟᱵᱚ ᱢᱟ ᱯᱟᱹᱦᱤᱞ ᱠᱷᱚᱡ ᱜᱮᱵᱚᱱ ᱵᱟᱲᱟᱭᱟ ᱡᱮ ᱟᱵᱚᱣᱟᱜ ᱢᱤᱫᱴᱟᱝ ᱵᱤᱨ ᱵᱩᱨᱩ ᱯᱚᱥᱩ ᱱᱩᱠᱩ ᱥᱟᱞᱟᱜ ᱟᱵᱚ ᱯᱩᱨᱟᱹ ᱠᱟᱱᱮᱠᱴᱤᱵᱷᱤᱴᱤ᱾ ᱵᱟᱲᱟᱭ ᱜᱮᱭᱟᱵᱚᱱ ᱡᱮ ᱥᱚᱦᱨᱟᱭ ᱨᱮᱫᱚ ᱠᱷᱩᱱᱴᱟᱹᱣ ᱦᱩᱭᱩᱜᱼᱟ᱾ ᱟᱵᱚ ᱫᱚ ᱢᱟᱱᱮ ᱮᱱᱤᱢᱮᱞ ᱠᱚ, ᱡᱟᱦᱟᱸᱭ ᱰᱚᱢᱮᱥᱴᱤᱠᱮᱞ ᱮᱱᱤᱢᱮᱞ, ᱵᱟᱝᱠᱷᱟᱡ ᱫᱚ ᱰᱟᱝᱨᱤ, ᱱᱩᱠᱩ ᱠᱚ ᱪᱮᱛᱟᱱ ᱨᱮ ᱠᱷᱩᱵ ᱱᱤᱨᱵᱷᱚᱨᱥᱤᱞ ᱵᱚᱱ ᱛᱟᱦᱮᱸ ᱠᱟᱱᱟ᱾ ᱛᱚ ᱱᱚᱝᱠᱟᱱᱟᱜ ᱯᱳᱣᱨᱟᱱᱤᱠ ᱟᱹᱰᱤᱜᱟᱱ ᱠᱟᱹᱦᱱᱤ ᱢᱮᱱᱟᱜᱼᱟ᱾ ᱛᱚᱵᱮ ᱱᱚᱣᱟ ᱡᱟᱦᱟᱸ ᱟᱵᱚᱣᱟᱜ ᱥᱚᱦᱨᱟᱭ ᱦᱤᱡᱩᱜ ᱠᱟᱱᱟ, ᱨᱟᱢᱪᱚᱸᱫᱽᱨᱚ ᱴᱷᱮᱡ ᱠᱷᱚᱡ ᱯᱮᱭᱟ ᱡᱤᱱᱤᱥ ᱟᱵᱚ ᱵᱚᱱ ᱥᱮᱬᱟ ᱫᱟᱲᱮᱭᱟᱜᱼᱟ᱾ ᱡᱮᱢᱚᱱ ᱥᱚᱛᱭᱮᱨ ᱡᱚᱭ ᱫᱚ ᱥᱚᱨᱵᱚᱛᱨᱚ ᱦᱩᱭᱩᱜᱼᱟ, ᱚᱦᱚᱝᱠᱟᱨᱮᱨ ᱯᱚᱛᱚᱱ ᱦᱩᱭᱩᱜᱼᱟ, ᱟᱨ ᱫᱷᱳᱨᱡᱚᱥᱤᱞ, ᱱᱚᱣᱟ ᱯᱮᱭᱟ ᱡᱤᱱᱤᱥ ᱨᱟᱢᱪᱚᱸᱫᱽᱨᱚ ᱴᱷᱮᱡ ᱛᱟᱦᱮᱸ ᱠᱟᱱᱟ᱾ ᱟᱨ ᱱᱚᱣᱟ ᱩᱛᱥᱚᱵ ᱨᱮ ᱢᱩᱞ ᱡᱟᱦᱟᱸ ᱛᱷᱤᱢ, ᱚᱱᱟ ᱫᱚ ᱦᱩᱭᱩᱜ ᱠᱟᱱᱟ ᱡᱮ ᱚᱫᱷᱚᱨᱢᱚ ᱯᱚᱛᱷ ᱛᱮ ᱡᱟᱦᱟᱸᱭ ᱪᱟᱞᱟᱜᱼᱟ, ᱩᱱᱤ ᱫᱚ ᱵᱤᱱᱟᱥ ᱦᱩᱭᱩᱜ ᱜᱮ ᱛᱟᱭᱟ᱾ ᱨᱟᱢᱪᱚᱸᱫᱽᱨᱚ ᱚᱱᱠᱟᱜᱮ ᱨᱟᱵᱚᱱ ᱥᱟᱞᱟᱜ ᱞᱟᱹᱲᱦᱟᱹᱭ ᱠᱟᱛᱮᱫ ᱟᱡᱟᱜ ᱡᱟᱦᱟᱸ ᱥᱚᱛᱭᱮᱨ ᱡᱚᱭ, ᱚᱱᱟ ᱫᱟᱲᱮ ᱠᱟᱛᱮᱫ ᱟᱡ ᱚᱡᱳᱫᱽᱫᱷᱟ ᱨᱮ ᱦᱮᱡ ᱞᱮᱱᱟᱭ᱾ ᱛᱚ ᱡᱷᱚᱛᱚ ᱦᱚᱲ ᱜᱮ ᱤᱱᱡᱚᱭ ᱛᱟᱵᱚᱱ ᱯᱮ ᱱᱚᱣᱟ ᱟᱵᱚᱣᱟᱜ ᱦᱟᱹᱛᱤ ᱞᱮᱠᱟᱱ ᱥᱚᱦᱨᱟᱭ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱠᱷᱚᱡ ᱥᱟᱱᱟᱢ ᱠᱚᱜᱮ ᱢᱟᱲᱟᱝ ᱥᱚᱦᱨᱟᱭ ᱨᱮᱭᱟᱜ ᱥᱩᱵᱷᱮᱪᱪᱷᱟᱭ ᱮᱢᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱠᱷᱟᱨᱟᱯ ᱫᱚ ᱵᱟᱝ ᱦᱩᱭᱩᱜᱼᱟ᱾ ᱟᱨ ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱵᱚᱱ ᱫᱚᱦᱚ ᱠᱚᱢᱟ᱾ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ᱾ ᱚᱱᱟᱜᱮ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱠᱚᱴᱷᱮᱡ ᱜᱮ ᱢᱤᱫᱴᱟᱝ ᱥᱟᱸᱫᱮᱥᱮ ᱮᱢᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾